ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱟᱯᱮ ᱠᱚ ᱥᱟᱢᱟᱝ ᱨᱤᱧ ᱦᱮᱡ ᱥᱮᱴᱮᱨ ᱮᱱᱟ ᱤᱧ ᱥᱟᱨᱱᱟ᱾ ᱪᱚᱞᱚ ᱮᱱᱠᱷᱟᱱ ᱛᱮᱦᱮᱧᱟᱜ ᱠᱷᱚᱵᱚᱨ ᱠᱚᱵᱚᱱ ᱧᱮᱞ ᱞᱮᱜᱮ᱾ ᱯᱷᱮᱠ ST certificate ᱡᱟᱸᱜᱮ ᱫᱟᱨᱟᱢ ᱨᱮ ᱟᱹᱰᱤ ᱠᱟᱡᱟᱠ ᱛᱮᱭ ᱠᱟᱹᱢᱤ ᱤᱫᱤᱭᱮᱫᱟ ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ, ᱢᱮᱱᱫᱚ West Bengal Scheduled Tribe Welfare Association᱾ ᱟᱹᱫᱤᱵᱟᱹᱥᱤ ᱯᱟᱹᱴᱷᱩᱣᱟᱹ ᱜᱤᱫᱟᱹᱨᱟᱜ ᱦᱚᱠ ᱠᱚ ᱮᱢ ᱪᱟᱞ ᱟᱫᱮᱭᱟ ᱠᱚᱞᱭᱟᱱ ᱥᱚᱢᱤᱛᱤ᱾ ᱦᱟᱣᱲᱟ ᱡᱮᱞᱟ ᱵᱮᱞᱩᱲ ᱢᱚᱴᱷ ᱨᱟᱢᱠᱨᱤᱥᱱᱚ ᱢᱤᱥᱚᱱ ᱥᱤᱠᱠᱷᱚᱱ ᱢᱚᱱᱫᱤᱨ ᱨᱮ 2021-22 ᱥᱟᱞᱮ ᱨᱮ B.Ed course ᱛᱟᱹᱞᱤᱠᱟ ᱨᱮ ᱵᱟᱝᱞᱟ ᱥᱟᱵᱡᱮᱠᱴ ᱨᱮ ST ᱠᱚᱣᱟᱜ ᱨᱟᱠᱷᱟ ᱫᱚᱦᱚ ᱴᱷᱟᱶ ᱨᱮ ᱢᱤᱫ ᱚ-ᱟᱹᱫᱤᱵᱟᱹᱥᱤ ᱯᱟᱹᱴᱷᱩᱣᱟᱹ ᱜᱤᱫᱟᱹᱨᱟᱜ ᱧᱩᱛᱩᱢ ᱛᱟᱦᱮᱸ ᱠᱟᱱᱟ᱾ ᱚᱱᱟ ᱜᱷᱚᱴᱚᱱᱟ ᱵᱟᱲᱟᱭ ᱠᱟᱛᱮ ᱯᱟᱨᱚᱢᱮᱱ 27 ᱟᱜᱚᱥᱴ ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱦᱟᱣᱲᱟ ᱡᱮᱞᱟ ᱪᱟᱸᱜᱟ ᱯᱟᱦᱴᱟ ᱠᱷᱚᱱᱟᱜ ᱦᱟᱣᱲᱟ ᱵᱮᱞᱩᱲ ᱢᱚᱴᱷ ᱢᱚᱦᱟᱨᱟᱡᱽ ᱥᱟᱶᱛᱮ ᱧᱟᱯᱟᱢ ᱠᱟᱛᱮ ᱯᱷᱮᱠ ST ᱵᱤᱥᱚᱭ ᱛᱮᱠᱚ ᱵᱟᱲᱟᱭ ᱦᱚᱪᱚ ᱠᱮᱫᱮᱭᱟ᱾ ᱢᱚᱦᱟᱨᱟᱡᱽ ᱫᱚ ᱚᱱᱟ ᱜᱷᱚᱴᱚᱱᱟ ᱟᱸᱡᱚᱢ ᱪᱷᱚᱴ ᱥᱚᱸᱜᱮ ᱥᱚᱸᱜᱮ ᱛᱮ ᱠᱚᱨᱲᱟ ᱵᱮᱵᱚᱥᱛᱷᱟᱭ ᱦᱟᱛᱟᱣ ᱠᱮᱫᱟ᱾ B.Ed ᱨᱮᱭᱟᱜ ST list ᱨᱮ ᱧᱩᱛᱩᱢ ᱛᱟᱦᱮᱸ ᱠᱟᱱ ᱫᱷᱨᱤᱛᱮᱥ ᱢᱟᱦᱟᱛᱚᱣᱟᱜ ᱧᱩᱛᱩᱢ ᱵᱟᱫ ᱜᱤᱰᱤ ᱠᱟᱛᱮ ᱟᱨ ᱢᱤᱫᱴᱟᱝ ᱨᱤᱵᱷᱟᱭᱤᱡᱽᱰ ᱞᱤᱥᱴ ᱛᱮᱭᱟᱨ ᱠᱟᱛᱮ ᱥᱤᱫᱽᱫᱷᱮᱥᱥᱚᱨ ᱴᱩᱰᱩᱣᱟᱜ ᱧᱩᱛᱩᱢ ᱥᱮᱞᱮᱫ ᱮᱱᱟ᱾ ᱱᱚᱣᱟ ᱢᱚᱦᱚᱛ ᱟᱱᱟᱜ ᱠᱟᱹᱢᱤ ᱨᱮ ᱥᱮᱞᱮᱫ ᱠᱚ ᱛᱟᱦᱮᱸ ᱠᱟᱱᱟ ᱦᱟᱣᱲᱟ ᱡᱮᱞᱟ ᱠᱩᱢᱩᱴ ᱨᱮᱱ ᱥᱩᱛᱨᱮᱛ ᱢᱟᱱᱚᱛᱟᱱ ᱫᱷᱚᱱᱚᱱᱡᱚᱭ ᱢᱩᱨᱢᱩ, ᱡᱚᱜᱽ ᱥᱩᱛᱨᱮᱛ ᱢᱟᱱᱚᱛᱟᱱ ᱵᱳᱭᱫᱚᱱᱟᱛᱷ ᱢᱩᱨᱢᱩ, ᱥᱚᱦᱮᱫ ᱡᱤᱛᱮᱱᱫᱨᱚ ᱪᱚᱱᱫᱨᱚ ᱴᱩᱰᱩ ᱟᱨ ᱢᱚᱝᱜᱚᱞ ᱦᱟᱸᱥᱫᱟ ᱜᱚᱢᱠᱮ ᱛᱟᱠᱚ᱾ ᱱᱚᱝᱠᱟᱱ ᱜᱚᱱᱚᱝ ᱟᱱᱟᱜ ᱠᱟᱹᱢᱤ ᱥᱩᱥᱟᱹᱨ ᱠᱷᱟᱹᱛᱤᱨ ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱱᱩᱠᱩ ᱢᱟᱱᱚᱛᱟᱱ ᱠᱚ ᱟᱭᱢᱟ ᱠᱚ ᱥᱟᱨᱦᱟᱣ ᱠᱮᱫ ᱠᱚᱣᱟ᱾ West Bengal Scheduled Tribe Welfare Association Bardhaman ᱡᱮᱞᱟ ᱠᱩᱢᱩᱴ ᱯᱟᱦᱴᱟ ᱠᱷᱚᱱ ᱡᱟᱢᱟᱞᱯᱩᱨ ᱨᱮ ᱪᱟᱸᱜᱟ ᱠᱩᱢᱩᱴ ᱵᱮᱨᱮᱫ ᱮᱱᱟ᱾ ᱵᱚᱨᱫᱷᱚᱢᱟᱱ ᱡᱮᱞᱟ ᱠᱩᱢᱩᱴ ᱫᱚ ᱡᱮᱞᱟ ᱨᱮᱭᱟᱜ ᱢᱮᱢᱟᱨᱤ, ᱜᱚᱞᱥᱤ, ᱡᱟᱢᱟᱞᱯᱩᱨ, ᱠᱟᱞᱱᱟ ᱮᱢᱟᱱ ᱵᱞᱚᱠ ᱨᱮ ᱟᱭᱟᱜ ᱠᱟᱹᱢᱤ ᱦᱚᱨᱟᱭ ᱯᱷᱟᱭᱞᱟᱣ ᱠᱮᱫᱟ᱾ ᱦᱚᱞᱟ ᱢᱮᱱᱫᱚ 27 ᱟᱜᱚᱥᱴ ᱡᱮᱞᱟ ᱨᱮᱭᱟᱜ ᱡᱟᱢᱟᱞᱯᱩᱨ ᱛᱮ ᱢᱟᱛᱷᱟ ᱨᱮ ᱡᱮᱞᱟ ᱯᱟᱨᱥᱮᱛ ᱢᱚᱦᱟᱫᱮᱵ ᱴᱩᱰᱩᱣᱟᱜ ᱟᱹᱭᱩᱨ ᱛᱮ ᱡᱟᱢᱟᱞᱯᱩᱨ ᱵᱞᱚᱠ ᱪᱟᱸᱜᱟ ᱠᱩᱢᱩᱴ ᱫᱚ ᱵᱮᱨᱮᱫ ᱮᱱᱟ᱾ ᱪᱚᱞᱚ ᱮᱱᱠᱷᱟᱱ ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱵᱚᱨᱫᱷᱚᱢᱟᱱ ᱡᱮᱞᱟ ᱪᱟᱸᱜᱟ ᱨᱮᱱ ᱯᱟᱨᱥᱮᱛ ᱢᱚᱦᱟᱫᱮᱵ ᱴᱩᱰᱩᱣᱟᱜ ᱠᱟᱛᱷᱟ ᱵᱚᱱ ᱟᱸᱡᱚᱢ ᱞᱮᱜᱮ᱾ ᱡᱟᱢᱟᱞᱯᱩᱨ ᱠᱷᱚᱱ ᱞᱚᱠᱠᱷᱤ ᱱᱟᱨᱟᱭᱚᱱ ᱦᱟᱸᱥᱫᱟᱣᱟᱜ ᱨᱤᱯᱳᱨᱴ᱾ সভাপতি। তো বিষয় যেটা, সেটা হলো আপনারা সকলেই জানেন, আমরা আদিবাসী মানুষ, আমরা এই ভারতবর্ষে তথা এই পৃথিবীর আদিম মানুষ, তাই আমরা আদিবাসী। কিন্তু বর্তমানে আদিবাসী মানুষদের উপর বঞ্চনা, শোষণ এবং নিজেদের ন্যায্য অধিকার থেকে তাড়িয়ে দেওয়া হচ্ছে, বিতাড়িত করা হচ্ছে। এই জন্যে আপনারা এখন লক্ষ্য করবেন, প্রত্যেক পশ্চিমবঙ্গের স্কুল সার্ভিস কমিশন, পাবলিক সার্ভিস কমিশন, বিভিন্ন কলেজে একটাও টুডু, মুর্মু বা আদিবাসী সম্প্রদায়ের মানুষদের দেখতে পাবেন না এম প্যানেলে বা লিস্টের মধ্যে। কারা ঢুকছে? বিশ্বাস এসটি হচ্ছে, মাহাতো এসটি হচ্ছে, চৌধুরী এসটি হচ্ছে, রায় এসটি হচ্ছে। এই আমরা বিগত কয়েক বছর এরকম আমরা দেখিনি। বাম আমলে কিছু দেখেছিলাম, কিন্তু বর্তমানে দিদির সরকারে সবচেয়ে বেশি এই অবস্থা দেখতে পাচ্ছি। তাই আমাদের সংগঠনের একটাই লক্ষ্য, ওয়েস্ট বেঙ্গল শিডিউল ট্রাইব ওয়েলফেয়ার অ্যাসোসিয়েশনের, এই যারা ফেক এসটি, যারা আমাদের যে সাংবিধানিক অধিকারকে কেড়ে নিচ্ছেন, তাদের বিরুদ্ধে আমাদের লড়াই এবং এই লড়াইকে আমরা এগিয়ে নিয়ে যাওয়ার জন্যে আজ আমরা জামালপুর ব্লকে সংগঠনের কর্মসূচি বা শাখা সংগঠন, ব্লক সংগঠন তৈরি করা হলো এবং বিভিন্ন ব্লকে আমাদের মেমারিতে হয়ে গেছে, কালনাতেও হয়ে গেছে, গলসিতেও হয়ে গেছে। এইভাবে আমরা প্রত্যেকটা ব্লকে এই সংগঠনের শাখা আমরা তৈরি করছি এবং পশ্চিমবঙ্গ ব্যাপী এই কর্মসূচি চলছে। এই কর্মসূচি সেন্ট্রাল কমিটিতে রয়েছেন আমাদের প্রেসিডেন্ট পারসাল কিস্কু এবং সব সম্পাদক মহাশয় রয়েছেন বালাকরাম সরেন। ধন্যবাদ সকলকে। আসুন সকলে মিলে যারা এভাবে আদিবাসীদের উপর শোষণ, নিপীড়ন এবং তাদের অধিকার থেকে বঞ্চিত করছেন, তাদের বিরুদ্ধে রুখে দাঁড়ায়, এটাই আমার বক্তব্য। ধন্যবাদ সকলকে। আপনারা স্কুল বাদ দিয়ে আপনারা ফাঁকা মাঠে বাঁধছেন কেন? অ্যাকচুয়ালি এটা ফাঁকা মাঠ নয়, এটা একটা সুন্দর তেঁতুল গাছের তলা। আর এখানে মোড়ের পাশেই, এটা যে দূরে কোথাও মাঠের মধ্যে সেরকম না। এবং এখানে ছায়াটা খুব সুন্দর বলেই 100-200 জন এখানে বসেও আলোচনা করা যায়। এই জন্যই আমরা প্রকৃতির মানুষ, প্রকৃতি থাকতে চাইছি। প্রকৃতির মানুষ, সেই হিসেবে আপনি প্রকৃতি থাকতে চাই বলে আপনারা এই জায়গাটা বেছে নিয়েছেন। অবশ্যই। ঠিক আছে, ধন্যবাদ। নামটা কি আপনার? আমার নাম মহাদেব টুডু। কাট, ধন্যবাদ। ধন্যবাদ। ᱟᱹᱫᱤᱵᱟᱹᱥᱤ ᱦᱚᱲ ᱦᱚᱯᱚᱱ ᱚᱠᱟ ᱞᱮᱠᱟ ᱢᱮᱱᱟᱜ ᱠᱚᱣᱟ, ᱥᱟᱱᱛᱟᱲᱤ ᱱᱤᱭᱩᱡᱽ ᱪᱮᱱᱮᱞ ᱛᱟᱞᱟᱛᱮ ᱟᱯᱮ ᱠᱚ ᱥᱟᱢᱟᱝ ᱨᱮ ᱚᱱᱟ ᱫᱚ ᱫᱤᱱᱟᱹᱢ ᱞᱮᱠᱟᱜᱮ ᱩᱫᱩᱜ ᱥᱚᱫᱚᱨᱚᱜ ᱠᱟᱱᱟ᱾ ᱛᱚᱵᱮ ᱟᱹᱫᱤᱵᱟᱹᱥᱤ ᱮᱞᱟᱠᱟ ᱨᱮᱭᱟᱜ ᱱᱚᱣᱟ ᱪᱤᱛᱟᱹᱨ ᱟᱹᱫᱤᱵᱟᱹᱥᱤ ᱠᱚᱣᱟᱜ ᱱᱚᱝᱠᱟᱱ ᱦᱟᱞᱚᱛ ᱩᱫᱩᱜ ᱥᱚᱫᱚᱨ ᱨᱮᱭᱟᱜ ᱡᱚᱥ ᱜᱮ ᱦᱩᱭᱩᱜ ᱠᱟᱱᱟ ᱥᱟᱱᱟᱢ ᱞᱮᱠᱟᱱ ᱟᱱᱟᱴ ᱮᱴᱠᱮᱴᱚᱬᱮ ᱨᱮᱭᱟᱜ ᱠᱟᱛᱷᱟ ᱥᱚᱨᱠᱟᱨᱟᱜ ᱢᱮᱫ ᱨᱮ ᱡᱷᱟᱞᱠᱟᱜ ᱢᱟ, ᱞᱩᱛᱩᱨ ᱨᱮ ᱛᱟᱨᱠᱚᱜ ᱢᱟ᱾ ᱛᱚᱵᱮ ᱵᱷᱟᱨᱚᱛ ᱯᱷᱩᱨᱜᱟᱹᱞ 75 ᱥᱮᱨᱢᱟ ᱯᱟᱨᱚᱢᱮᱱ ᱨᱮᱦᱚᱸ ᱟᱹᱫᱤᱵᱟᱹᱥᱤ ᱦᱚᱲ ᱦᱚᱯᱚᱱ ᱡᱟᱦᱟᱸ ᱦᱟᱞᱚᱛ ᱨᱮᱠᱚ ᱛᱟᱦᱮᱸ ᱠᱟᱱᱟ, ᱚᱱᱟ ᱨᱮᱭᱟᱜ ᱱᱟᱥᱮ ᱵᱚᱱᱚᱫᱚᱞ ᱦᱩᱭ ᱟᱠᱟᱱᱟ ᱥᱮ ᱵᱟᱝ, ᱚᱱᱟ ᱠᱩᱠᱞᱤ ᱫᱚ ᱨᱟᱠᱟᱵ ᱫᱟᱲᱮᱭᱟᱜ ᱜᱮᱭᱟ᱾ ᱱᱚᱜᱼᱚᱭ ᱯᱮ ᱧᱮᱞᱮᱫ ᱱᱚᱣᱟ ᱪᱤᱛᱟᱹᱨ ᱫᱚ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱴᱷᱟᱠᱩᱨᱢᱩᱱᱰᱟ ᱵᱞᱚᱠ ᱪᱚᱢᱯᱟᱡᱷᱳᱲ ᱜᱨᱟᱢ ᱯᱚᱧᱪᱟᱭᱮᱛ ᱵᱚᱸᱜᱟᱰᱤᱦᱟ ᱟᱛᱳ ᱨᱮᱭᱟᱜ ᱠᱟᱱᱟ᱾ ᱵᱚᱸᱜᱟᱰᱤᱦᱟ, ᱵᱚᱲᱚᱥᱟᱭ, ᱜᱷᱩᱴᱩᱥᱟᱭ ᱯᱮ ᱯᱮ ᱜᱚᱴᱟᱝ ᱟᱛᱳ ᱨᱮᱱ 500 ᱠᱷᱚᱱᱟᱜ ᱦᱚᱸ ᱡᱟᱹᱥᱛᱤ ᱦᱚᱲ ᱚᱠᱟ ᱞᱮᱠᱟ ᱵᱷᱟᱵᱽᱛᱮ ᱟᱛᱳ ᱠᱷᱚᱱᱟᱜ ᱵᱟᱡᱟᱨ ᱥᱟᱦᱟᱨ ᱰᱟᱠᱛᱟᱨ ᱚᱲᱟᱜ ᱠᱚ ᱦᱮᱡ ᱥᱮᱱᱚᱜᱼᱟ, ᱚᱱᱟ ᱨᱮᱭᱟᱜ ᱪᱤᱛᱟᱹᱨ ᱜᱮ ᱢᱚᱭᱩᱨᱵᱷᱚᱸᱡᱽ ᱨᱤᱯᱳᱨᱴᱟᱨ ᱡᱚᱜᱚᱫᱤᱥ ᱢᱩᱨᱢᱩ ᱴᱷᱮᱱ ᱠᱷᱚᱱ ᱜᱮᱵᱚᱱ ᱟᱸᱡᱚᱢ ᱞᱮᱜᱮ᱾ ᱵᱚᱭᱦᱟ ᱠᱚ, ᱱᱚᱰᱮ ᱠᱷᱚᱱ ᱯᱮ ᱵᱟᱰᱟᱭᱟ, ᱛᱮᱦᱮᱧ 75 ᱥᱮᱨᱢᱟ ᱯᱩᱨᱟᱹᱣ ᱠᱟᱛᱮ ᱨᱮᱦᱚᱸ ᱛᱮᱦᱮᱧ ᱦᱚᱸ ᱱᱚᱣᱟ ᱟᱹᱛᱩ ᱨᱮᱱ ᱦᱚᱲ ᱢᱟᱫ ᱯᱩᱞᱟᱹ ᱪᱮᱛᱟᱱ ᱛᱮ ᱟᱠᱚ ᱫᱚᱠᱚ ᱦᱤᱡᱩᱜ ᱠᱟᱱᱟ, ᱢᱮᱱᱠᱷᱟᱱ ᱥᱣᱟᱫᱷᱤᱱ ᱟᱹᱣᱨᱤ ᱠᱚ ᱧᱟᱢᱟ᱾ ᱱᱚᱣᱟ ᱟᱯᱮ ᱳᱰᱤᱥᱟ ᱨᱮ 20 ᱵᱚᱨᱥᱚᱭ ᱥᱟᱥᱚᱱ ᱠᱮᱜᱼᱟ ᱱᱚᱵᱤᱱ ᱯᱚᱴᱱᱟᱭᱮᱠ, ᱮᱱ ᱨᱮᱦᱚᱸ ᱱᱚᱣᱟ ᱟᱹᱛᱩ ᱨᱤᱱ ᱦᱚᱲ ᱱᱤᱛ ᱵᱷᱳᱨ ᱥᱣᱟᱫᱷᱤᱱ ᱟᱹᱣᱨᱤ ᱠᱚ ᱧᱟᱢᱟ᱾ ᱫᱩᱠ ᱨᱮᱭᱟᱜ ᱠᱟᱛᱷᱟ, ᱚᱱᱟ ᱟᱹᱛᱩ ᱨᱤᱱᱤᱡ ᱢᱤᱫ ᱠᱚᱲᱟ ᱜᱤᱫᱽᱨᱟᱹ ᱵᱚᱱ ᱠᱩᱞᱤᱭᱮᱭᱟ ᱟᱨ ᱟᱹᱛᱩ ᱦᱚᱲ ᱦᱚᱸ ᱫᱮᱞᱟ ᱵᱚᱱ ᱠᱩᱞᱤ ᱠᱚᱣᱟ᱾ ᱵᱟᱹᱵᱩ, ᱟᱹᱵᱤᱱ ᱵᱤᱱ ᱞᱟᱹᱭᱟ, ᱱᱚᱰᱮ ᱱᱚᱜᱼᱚᱭ ᱯᱮ ᱯᱟᱨᱚᱢᱚᱜ ᱠᱟᱱᱟ ᱠᱟᱴ ᱯᱚᱞ ᱛᱮ, ᱛᱤᱱᱟᱹᱜ ᱥᱮᱨᱢᱟ ᱦᱩᱭᱮᱱᱟ? ᱦᱩᱭᱮᱱᱟ ᱛᱚ, ᱟᱹᱞᱤᱧ ᱢᱟᱨᱟᱝ ᱠᱟᱱ ᱱᱤᱛᱚᱜ 23 ᱵᱚᱨᱥᱚ ᱵᱟᱭ ᱠᱟᱱᱟ, 23 ᱵᱚᱨᱥᱚ ᱯᱚᱨᱮ ᱛᱚ ᱱᱮᱜᱼᱮ ᱥᱤᱠᱷᱱᱟᱹ ᱞᱮᱠᱟ ᱪᱮᱫ ᱦᱚᱸ ᱵᱟᱭ ᱦᱩᱭ ᱟᱠᱟᱱᱟ᱾ ᱪᱮᱫ ᱦᱚᱸ ᱵᱟᱭ ᱦᱩᱭ ᱟᱠᱟᱱᱟ᱾ ᱧᱮᱞ ᱥᱚᱵᱮᱱ ᱫᱤᱱ ᱦᱤᱡᱩᱜ ᱨᱮᱠᱚ ᱦᱤᱡᱩᱜᱼᱟ, ᱵᱚᱨᱥᱚ ᱵᱚᱨᱥᱚ ᱱᱤᱭᱟᱹ ᱞᱟᱹᱜᱤᱫ ᱛᱮ ᱯᱟᱭᱰᱤ ᱵᱟᱭ ᱪᱮᱫ ᱠᱟᱹᱢᱤ ᱵᱟᱝ ᱦᱩᱭᱩᱜ ᱠᱟᱱᱟ᱾ ᱠᱟᱹᱢᱤ ᱫᱚ ᱵᱟᱭ ᱦᱩᱭᱩᱜ ᱠᱟᱱᱟ᱾ ᱡᱩᱫᱤ ᱥᱚᱨᱠᱟᱨ ᱱᱚᱣᱟ ᱠᱟᱛᱷᱟ ᱵᱟᱭ ᱟᱸᱡᱚᱢ ᱜᱮᱭᱟ, ᱟᱯᱮ ᱪᱮᱫ ᱯᱮ ᱟᱥᱟᱭᱮᱫᱼᱟ ᱢᱮᱱᱛᱮ ᱯᱮ ᱵᱷᱟᱹᱵᱤ ᱟᱠᱟᱫᱼᱟ ᱫᱟᱨᱟᱭ ᱠᱟᱱ ᱚᱠᱛᱚ ᱨᱮ? ᱟᱞᱮ ᱢᱟᱞᱮ ᱢᱮᱱᱚᱜ ᱠᱟᱱᱟ ᱡᱮ ᱡᱟᱦᱟᱸ ᱞᱮᱠᱟ ᱛᱮ ᱵᱟᱭᱚᱜ ᱠᱟᱱ ᱢᱮᱱᱛᱮ ᱱᱤᱭᱩᱡᱽ ᱠᱚᱨᱮ ᱥᱚᱵᱚᱱ ᱞᱮ ᱟᱲᱟᱜ ᱮᱫ ᱠᱟᱱᱟ, ᱯᱟᱭᱴᱤ ᱢᱮ ᱮᱠᱪᱩᱭᱮᱞᱤ ᱠᱟ ᱵᱟᱣ ᱠᱟᱱᱟ᱾ ᱱᱮᱜᱼᱮ ᱵᱩᱫᱷᱵᱟᱨ ᱢᱤᱴᱤᱝ ᱦᱩᱭᱱᱟ, ᱱᱤᱭᱩᱡᱽ ᱨᱮ ᱟᱲᱟᱜ ᱠᱮᱫᱟ ᱞᱮ, ᱱᱩᱭ ᱫᱚ ᱰᱮᱞᱤᱵᱷᱟᱨᱤ ᱠᱩᱲᱤ ᱜᱚ ᱟᱣ ᱠᱤ ᱞᱮ ᱜᱚ ᱯᱟᱨᱚᱢ ᱠᱮᱫ ᱞᱮ᱾ ᱚ, ᱰᱮᱞᱤᱵᱷᱟᱨᱤ ᱠᱩᱲᱤ ᱱᱚᱰᱮ ᱠᱷᱚᱱ ᱯᱮ ᱜᱚᱜ ᱠᱟᱛᱮ ᱯᱟᱨᱚᱢ ᱠᱟᱛᱮ ᱞᱮ ᱯᱟᱨᱚᱢ ᱠᱟᱜ ᱮᱢᱟ ᱨᱮ᱾ ᱮᱢᱵᱩᱞᱮᱱᱥ ᱱᱚᱰᱮ ᱵᱟᱭ ᱦᱤᱡᱩᱜᱼᱟ? ᱵᱟᱭ ᱦᱤᱡᱩᱜᱼᱟ᱾ ᱚᱱᱟ ᱠᱚᱢᱟ ᱥᱚᱵᱮᱱ ᱵᱚᱨᱥᱚ ᱜᱮ ᱦᱚᱵᱟᱣ ᱠᱟᱱᱟ, ᱥᱤᱨᱤᱭᱟᱥ ᱜᱮ ᱦᱟᱹᱥᱩ ᱦᱚᱵᱟᱣ ᱠᱟᱱᱟ᱾ ᱤᱱᱠᱟ ᱛᱮᱜᱮ ᱞᱮ ᱯᱟᱨᱚᱢ ᱠᱚ ᱠᱟᱱᱟ, ᱯᱟᱨᱠᱚᱢ ᱛᱮᱜᱮ ᱞᱮ ᱯᱟᱨᱚᱢ ᱠᱚ ᱠᱟᱱᱟ᱾ ᱤᱱᱟᱹ ᱢᱟᱱᱮ ᱯᱩᱨᱟᱹ ᱵᱟᱝ ᱠᱟᱱᱟ, ᱱᱮ ᱵᱚᱨᱥᱚ ᱫᱚ ᱠᱚᱢ ᱜᱮᱭᱟ, ᱫᱟᱜ ᱠᱟᱨᱚᱱ ᱠᱟᱱᱟ, ᱯᱩᱨᱟᱹ ᱵᱟᱝ ᱞᱮ ᱯᱟᱨᱚᱢ ᱠᱚ ᱠᱟᱱᱟ᱾ ᱫᱩᱠ ᱨᱮᱭᱟᱜ ᱠᱟᱛᱷᱟ ᱵᱚᱭᱦᱟ ᱠᱚ, ᱱᱚᱰᱮ ᱱᱩᱠᱤᱱ ᱵᱟᱹᱵᱩ ᱛᱤᱠᱤᱱ ᱠᱤᱱ ᱢᱮᱱᱮᱫ ᱛᱟᱦᱮᱸᱫ, ᱦᱟᱢᱟᱞ ᱦᱚᱲᱢᱚ ᱦᱚᱲ, ᱰᱮᱞᱤᱵᱷᱟᱨᱤ ᱦᱚᱲ ᱟᱠᱚ ᱱᱚᱰᱮ ᱯᱟᱨᱠᱚᱢ ᱛᱮ ᱜᱚᱜ ᱠᱟᱛᱮ ᱠᱚ ᱯᱟᱨᱚᱢ ᱠᱚᱣᱟ᱾ ᱫᱩᱠ ᱨᱮᱭᱟᱜ ᱠᱟᱛᱷᱟ, ᱳᱰᱤᱥᱟ ᱨᱮ ᱛᱮᱦᱮᱧ 20 ᱵᱚᱨᱥᱚ ᱱᱚᱵᱤᱱ ᱯᱚᱴᱱᱟᱭᱮᱠ ᱮ ᱥᱟᱥᱚᱱ ᱟᱠᱟᱫ, ᱮᱱ ᱨᱮᱦᱚᱸ ᱳᱰᱤᱥᱟ ᱢᱚᱭᱩᱨᱵᱷᱚᱸᱡᱽ ᱰᱤᱥᱴᱨᱤᱠᱴ, ᱴᱷᱟᱹᱠᱩᱨᱢᱩᱸᱰᱟᱹ ᱵᱞᱚᱠ, ᱪᱚᱢᱯᱟᱡᱷᱚᱨ ᱡᱤᱯᱤ, ᱱᱚᱣᱟ ᱦᱩᱭᱩᱜ ᱠᱟᱱᱟ ᱰᱷᱚᱸᱜᱟᱰᱤᱭᱟᱹ ᱵᱚᱲᱚᱥᱟᱹᱭ ᱜᱷᱩᱴᱩᱥᱟᱹᱭ᱾ ᱚᱱᱟ ᱟᱹᱛᱩ ᱠᱟᱴᱯᱩᱨ ᱥᱩᱨ ᱠᱷᱚᱱ ᱞᱤᱧ ᱛᱤᱸᱜᱩ ᱟᱠᱟᱱᱟ᱾ ᱟᱹᱞᱤᱧ ᱜᱮ ᱡᱚᱜᱽᱫᱤᱥ ᱢᱩᱨᱢᱩ, ᱥᱟᱱᱛᱟᱲᱤ ᱱᱤᱭᱩᱡᱽ᱾ ᱫᱤᱵᱟᱠᱚᱨ ᱦᱚ᱾ ᱫᱤᱵᱟᱠᱚᱨ ᱦᱚ᱾ ᱦᱳᱭ᱾ ᱜᱚᱢᱠᱮ, ᱱᱚᱣᱟ ᱚᱸᱰᱮ ᱡᱮ ᱠᱟᱴᱯᱚᱞ ᱟᱠᱟᱱᱟ, ᱟᱹᱵᱤᱱ ᱵᱤᱱ ᱵᱟᱲᱟᱭᱟ ᱚᱸᱰᱮ ᱠᱟᱴᱯᱚᱞ ᱢᱮᱱᱟᱜᱼᱟ? ᱦᱳᱭ, ᱟᱞᱮ ᱜᱮᱞᱮ ᱵᱮᱱᱟᱣ ᱟᱠᱟᱫᱟ᱾ ᱟᱯᱮ ᱜᱮᱯᱮ ᱵᱮᱱᱟᱣ ᱟᱠᱟᱫᱟ᱾ ᱛᱤᱱᱟᱹᱜ ᱥᱮᱨᱢᱟ ᱦᱩᱭᱱᱟ ᱱᱚᱝᱠᱟ ᱚᱥᱩᱵᱤᱫᱷᱟ ᱢᱮᱱᱟᱜ ᱯᱮᱭᱟ? ᱟᱞᱮ ᱦᱟᱨᱟᱦᱟᱨᱤ ᱱᱚᱣᱟ ᱵᱟᱛᱭᱟ ᱯᱚᱨᱮ ᱠᱚ ᱚᱱᱠᱟ ᱜᱮᱞᱮ ᱵᱮᱱᱟᱣᱟ᱾ ᱯᱨᱚᱛᱮᱠ ᱵᱚᱨᱥᱚ ᱯᱮ ᱵᱮᱱᱟᱣᱟ? ᱦᱚᱸ᱾ ᱟᱨᱦᱚᱸ ᱨᱟᱹᱯᱩᱫᱚᱜᱼᱟ? ᱟᱨᱦᱚᱸ᱾ ᱟᱪᱪᱷᱟ ᱜᱚᱢᱠᱮ, ᱨᱩᱣᱟᱹᱜ ᱦᱚᱲ ᱫᱚ ᱪᱮᱫ ᱞᱮᱠᱟ ᱨᱮᱯᱮ ᱯᱟᱨᱚᱢ ᱠᱚᱣᱟ ᱚᱸᱰᱮ? ᱟᱫᱚ ᱚᱸᱰᱮ ᱜᱚᱜ ᱠᱟᱛᱮ, ᱥᱟᱵ ᱠᱟᱛᱮ᱾ ᱱᱤᱛ ᱵᱷᱳᱨ ᱱᱟᱦᱟᱜ ᱚᱸᱰᱮ ᱫᱚ ᱚᱱᱠᱟ ᱦᱚᱲ ᱠᱚ ᱚᱥᱩᱵᱤᱫᱷᱟᱜ ᱠᱟᱱᱟ᱾ ᱦᱳᱭ᱾ ᱟᱪᱪᱷᱟ, ᱚᱱᱟ ᱛᱤᱱᱟᱹᱜ ᱴᱤ ᱟᱹᱛᱩ ᱨᱮᱱ ᱦᱚᱲ ᱚᱱᱠᱟ ᱛᱮᱠᱚ ᱯᱟᱨᱚᱢᱚᱜ ᱠᱟᱱᱟ? ᱟᱫᱚ ᱫᱩᱭᱴᱟ ᱚᱲᱟᱜ᱾ ᱵᱟᱨᱭᱟ? ᱦᱚᱸ, ᱯᱟᱨᱚᱢᱚᱜ ᱠᱟᱱᱟ᱾ ᱟᱪᱪᱷᱟ, ᱛᱤᱱᱟᱹᱜ ᱜᱟᱱ ᱥᱟᱸᱜᱮᱭᱟ ᱠᱚ ᱦᱚᱲ ᱫᱚ? ᱦᱟᱨᱟᱦᱟᱨᱤ ᱟᱞᱮ ᱫᱚ ᱴᱚᱞᱟ ᱨᱮᱫᱚ ᱛᱤᱱᱴᱟ ᱣᱟᱨᱰ ᱡᱚ᱾ ᱢᱟᱱᱮ ᱛᱤᱱᱟᱹᱝ ᱦᱚᱲ ᱜᱟᱱ ᱢᱮᱱᱟᱜ ᱠᱚᱣᱟ ᱮᱱᱛᱮ ᱟᱹᱵᱤᱱᱟᱜ ᱢᱮᱱᱛᱮ? ᱚᱱᱛᱮ 500 ᱠᱷᱚᱱ ᱪᱮᱛᱟᱱ ᱜᱮ᱾ 500 ᱠᱷᱚᱱ ᱪᱮᱛᱟᱱ ᱦᱚᱲ ᱚᱱᱟ ᱢᱟᱫ ᱯᱩᱞᱟᱹ ᱨᱮᱜᱮ ᱠᱚ ᱯᱟᱨᱚᱢᱚᱜ ᱠᱟᱱᱟ᱾ ᱮᱢᱵᱩᱞᱮᱱᱥ ᱫᱚ ᱵᱟᱭ ᱯᱟᱨᱚᱢᱚᱜᱼᱟ? ᱚᱸᱰᱮ ᱫᱚ ᱵᱟᱭ ᱯᱟᱨᱚᱢᱚᱜᱼᱟ᱾ ᱪᱮᱫᱟᱜ? ᱪᱮᱫ ᱞᱮᱠᱟᱛᱮ ᱯᱟᱨᱚᱢᱚᱜᱼᱟ? ᱪᱮᱫ ᱞᱮᱠᱟᱛᱮ ᱯᱟᱨᱚᱢᱚᱜᱼᱟ? ᱦᱳᱭ᱾ ᱟᱪᱪᱷᱟ, ᱴᱷᱤᱠ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱢᱳᱦᱚᱱ ᱵᱟᱝᱠᱤᱨᱟ᱾ ᱟᱪᱪᱷᱟ, ᱪᱮᱫᱟᱜ ᱚᱥᱩᱵᱤᱫᱷᱟ ᱠᱟᱱᱟ ᱵᱟᱨ ᱯᱮ? ᱚᱥᱩᱵᱤᱫᱷᱟ ᱦᱩᱭᱩᱜ ᱠᱟᱱᱟ, ᱢᱮᱱ ᱜᱟᱰᱟ ᱨᱮᱭᱟᱜ ᱦᱤᱥᱟᱹᱵ ᱛᱮᱫᱚ ᱢᱮᱱ ᱯᱩᱞ ᱠᱟ ᱵᱟᱭᱚᱜ ᱞᱟᱹᱜᱤᱫ ᱛᱮ ᱞᱮ ᱚᱥᱩᱵᱤᱫᱷᱟ ᱠᱟᱱᱟ᱾ ᱥᱚᱵᱮᱱ ᱦᱚᱲ ᱠᱚ ᱟᱥᱩ ᱫᱩᱠᱩ ᱨᱮ, ᱰᱮᱞᱤᱵᱷᱟᱨᱤ ᱠᱚ ᱟᱥᱩ ᱫᱩᱠᱩ ᱨᱮ, ᱤᱱᱠᱟ ᱯᱮᱥᱮᱱᱴ ᱠᱚ ᱛᱟᱭᱚᱜ ᱠᱟᱱᱟ ᱠᱚ, ᱤᱱᱠᱟ ᱵᱩᱲᱦᱤ ᱦᱚᱲ ᱠᱚᱨᱮ, ᱵᱩᱲᱦᱤ ᱦᱚᱲ ᱠᱚᱨᱮ ᱦᱚᱸ ᱜᱚᱜ ᱠᱟᱛᱮ ᱜᱮᱞᱮ ᱯᱟᱨᱚᱢ ᱠᱚ ᱠᱟᱱᱟ᱾ ᱚᱸᱰᱮ ᱦᱟᱱᱯᱟᱭ ᱛᱮᱨᱮ ᱠᱚ ᱦᱤᱡᱩᱜ ᱠᱟᱱᱟ, ᱜᱚᱜ ᱠᱟᱛᱮ ᱞᱮ ᱯᱟᱨᱚᱢ ᱠᱚ ᱠᱟᱱᱟ᱾ ᱚᱸᱰᱮ ᱚᱱᱮ ᱰᱩᱸᱜᱟᱲᱤ ᱵᱷᱤᱛᱟᱹᱨ ᱨᱮ ᱥᱠᱩᱞ ᱵᱟᱭ ᱠᱟᱱᱟ, ᱦᱟᱱᱯᱟ ᱨᱮ ᱥᱠᱩᱞ ᱢᱮᱱᱟᱜᱼᱟ᱾ ᱦᱟᱱᱯᱟ ᱨᱮᱱ ᱦᱚᱲ ᱠᱚ ᱱᱤᱯᱟ ᱠᱚ ᱯᱟᱨᱚᱢ ᱠᱟᱱᱟ, ᱱᱤᱯᱟ ᱨᱮᱱ ᱦᱚᱲ ᱠᱚ ᱦᱟᱱᱯᱟ ᱠᱚ ᱯᱟᱨᱚᱢ ᱠᱟᱱᱟ᱾ ᱦᱚᱭᱨᱟᱱ ᱫᱚ ᱥᱠᱩᱞ ᱨᱮᱞᱮ ᱦᱚᱭᱨᱟᱱ ᱪᱤᱢᱤᱱ ᱥᱮᱨᱢᱟ ᱦᱚᱵᱟᱭᱮᱱᱟ ᱱᱤᱝᱠᱟ? ᱱᱤᱱᱟ ᱞᱟᱹᱜᱤᱫ ᱛᱮᱫᱚ ᱵᱚᱦᱩᱛ ᱥᱮᱨᱢᱟ ᱦᱚᱵᱟ ᱠᱟᱱᱟ, ᱱᱮᱱ ᱦᱟᱛᱩ ᱡᱮᱦᱮᱛᱩ ᱵᱚᱦᱩᱛ ᱵᱚᱨᱥᱚ ᱦᱚᱵᱟ ᱠᱟᱱᱟ, ᱱᱟ ᱠᱟᱡᱤ ᱞᱮᱠᱟ ᱦᱚᱵᱟ ᱠᱟᱱᱟ ᱱᱤᱦᱟᱹᱛᱤ ᱱᱟ᱾ ᱡᱩᱫᱤ ᱥᱚᱨᱠᱟᱨ ᱠᱟᱭ ᱵᱟᱭ ᱤᱭᱟᱹ ᱯᱮᱭᱟ? ᱥᱚᱨᱠᱟᱨ ᱵᱟᱭ ᱡᱮᱦᱮᱛᱩ ᱠᱟ ᱵᱟᱭ ᱞᱟᱹᱭᱟ ᱱᱟ ᱠᱟᱡᱤ ᱞᱮᱠᱟ ᱱᱮᱱ ᱵᱷᱳᱴ ᱨᱮ ᱮᱢᱚ ᱠᱟᱞᱮ ᱮᱢᱟ ᱠᱚᱣᱟ, ᱥᱚᱵᱮᱱ ᱡᱮᱛᱤᱠᱤ ᱦᱩᱡᱩᱜ ᱠᱚ ᱱᱤᱯᱟ, ᱥᱚᱵᱮᱱ ᱞᱮ ᱛᱩᱧᱜᱚᱭ ᱠᱚᱣᱟ᱾ ᱱᱤᱱᱟ ᱞᱟᱹᱜᱤᱫ ᱛᱮ ᱤᱢᱤᱱ ᱥᱚᱨᱠᱟᱨ ᱞᱮ ᱮᱢᱟ ᱠᱚ, ᱵᱷᱳᱴ ᱞᱮ ᱮᱢᱟ ᱠᱚ ᱛᱟᱦᱮᱱᱟ, ᱪᱤᱱᱟᱣ ᱠᱟ ᱵᱟᱭ ᱛᱟᱦᱮᱱᱟ, ᱪᱤᱠᱟᱹᱱ ᱞᱟᱹᱜᱤᱫ ᱵᱷᱳᱴ ᱮᱢ ᱠᱟᱛᱮ ᱯᱷᱟᱭᱫᱟ ᱪᱤᱠᱟᱹᱱᱟ ᱵᱟᱹᱱᱩᱜᱼᱟ᱾ ᱡᱟ ᱢᱮᱱᱛᱮ ᱱᱮᱱ ᱵᱚᱨᱥᱚ ᱠᱚ ᱦᱤᱡᱩᱜᱼᱟ, ᱥᱚᱵᱮ ᱞᱮ ᱛᱩᱧ ᱜᱚᱡ ᱨᱮᱸᱜᱟ ᱠᱚᱣᱟ, ᱱᱮᱱ ᱜᱟᱰᱟ ᱠᱟᱞᱮ ᱯᱟᱨᱚᱢ ᱨᱮ ᱠᱚᱣᱟ᱾ ᱤᱱᱠᱟ ᱡᱩᱫᱤ ᱟᱠᱚ ᱥᱟᱱᱟᱝ ᱢᱮᱱᱟᱜᱼᱟ, ᱵᱷᱳᱴ ᱠᱚ ᱮᱢᱮ ᱛᱟᱦᱮᱱᱟ, ᱡᱚᱛᱚ ᱱᱮ ᱰᱚᱸᱜᱟᱰᱤ ᱨᱮᱱ ᱦᱚᱲ ᱠᱚ ᱦᱚᱭᱨᱟᱱᱚᱜ ᱛᱟᱦᱮᱱᱟ, ᱩᱱ ᱞᱮ ᱵᱟᱭ ᱠᱚᱣᱟ ᱢᱮᱱᱛᱮ᱾ ᱤᱱᱟᱹ ᱚᱠᱟ ᱠᱚ ᱵᱟᱭ ᱛᱟᱦᱮᱱᱟ, ᱚᱸᱰᱮ ᱫᱚ ᱵᱷᱳᱴ ᱮᱢ ᱠᱟᱛᱮ ᱞᱟᱵᱷ ᱫᱚ ᱪᱤᱠᱟᱹᱱᱟ ᱟᱞᱮ? ᱮᱠᱪᱩᱭᱮᱞᱤ ᱪᱤᱠᱟᱹᱱᱟ ᱚᱠᱟ ᱵᱟᱝ ᱠᱟᱱᱟ᱾ ᱤᱱᱟᱹ ᱞᱟᱹᱜᱤᱫ ᱫᱚ ᱟᱠᱚ ᱪᱤᱱᱟᱜ ᱞᱟᱹᱜᱤᱫ ᱮᱢᱟ ᱠᱚᱛᱮ ᱯᱷᱟᱭᱫᱟ ᱫᱚ ᱚᱠᱚᱱᱟᱜ ᱦᱚᱸ ᱵᱟᱹᱱᱩᱜ᱾ ᱤᱢᱤᱱ ᱵᱚᱨᱥᱚ ᱠᱚ ᱦᱤᱡᱩᱜ ᱛᱟᱦᱮᱱᱟ, ᱯᱩᱱ ᱞᱮ ᱵᱟᱭ ᱯᱮᱭᱟ, ᱵᱟᱭ ᱯᱮᱭᱟ ᱞᱮ, ᱫᱮᱠᱷᱞᱟ ᱵᱮᱲᱟ ᱯᱩᱱ ᱢᱤᱭᱟᱹᱲ ᱚᱠᱟ ᱵᱟᱭ ᱛᱟᱦᱮᱱᱟ, ᱯᱩᱨᱟᱴᱤ ᱚᱠᱟ ᱵᱟᱭ ᱛᱟᱦᱮᱱᱟ, ᱯᱩᱱ ᱞᱟᱜᱮᱲ ᱚᱠᱟ ᱵᱟᱭ ᱛᱟᱦᱮᱱᱟ, ᱥᱠᱩᱞ ᱠᱚ ᱥᱚᱵᱮᱱ ᱵᱟᱭ ᱠᱟᱱᱟ, ᱥᱠᱩᱞ ᱠᱚ ᱵᱟᱭ ᱠᱟᱱ ᱵᱟᱫ ᱨᱮ ᱪᱤᱠᱟᱹᱱᱟ ᱚᱠᱟ ᱵᱟᱭ ᱛᱟᱦᱮᱱᱟ᱾ ᱚᱸᱰᱮ ᱫᱚ ᱟᱠᱚ ᱢᱮᱱᱮᱭᱟ ᱠᱚ ᱥᱠᱩᱞ ᱠᱚ ᱵᱟᱭ ᱠᱟᱱᱟ, ᱦᱚᱱ ᱠᱚ ᱥᱮᱱᱚᱜ ᱦᱤᱡᱩᱜ ᱛᱟᱦᱮᱱᱟ, ᱫᱮᱠᱷᱞᱟ ᱵᱮᱲᱟ ᱦᱚ ᱠᱚ ᱟᱹᱥᱩ ᱛᱮᱱ ᱠᱚᱞᱮ ᱜᱚᱜ ᱯᱟᱨᱚᱢ ᱠᱚ ᱛᱟᱦᱮᱱᱟᱞᱮ ᱯᱟᱨᱠᱚᱢ ᱠᱚᱛᱮ᱾ ᱟᱹᱞᱤᱧ ᱫᱚ ᱱᱟ ᱥᱟᱱᱛᱟᱲᱤ ᱱᱤᱭᱩᱡᱽ 13, ᱟᱹᱞᱤᱧ ᱦᱚ ᱵᱷᱟᱥᱟ ᱛᱮᱞᱤᱧ ᱟᱫᱟᱱᱟ, ᱡᱮᱦᱮᱛᱩ ᱢᱮᱱᱟ ᱟᱛᱳ ᱫᱚ ᱵᱟᱝ ᱠᱟᱱᱟ ᱟᱧᱪᱚᱞᱤᱠᱚ ᱟᱹᱫᱤᱵᱟᱹᱥᱤ ᱮᱨᱤᱭᱟ᱾ ᱪᱤᱠᱟᱱ ᱚᱥᱩᱵᱤᱫᱷᱟ ᱠᱟᱱᱟ? ᱛᱚ ᱮᱱᱟ ᱦᱤᱥᱟᱹᱵ ᱛᱮ ᱟᱹᱞᱤᱧᱟᱜ ᱧᱩᱛᱩᱢ ᱫᱚ ᱵᱟᱝ ᱠᱟᱱᱟ ᱡᱚᱭᱨᱟᱢ ᱵᱟᱝᱠᱤᱨᱟ᱾ ᱛᱚ ᱟᱹᱞᱤᱧ ᱫᱚ ᱱᱮᱱ ᱜᱟᱲᱟ ᱞᱤᱧ ᱧᱮᱞᱚᱜ ᱛᱟᱦᱮᱱᱟ, ᱜᱟᱲᱟ ᱡᱟᱯᱟᱜ ᱨᱮᱞᱤᱧ ᱛᱤᱸᱜᱩ ᱟᱠᱟᱱᱟ᱾ ᱛᱚ ᱚᱥᱩᱵᱤᱫᱷᱟ ᱦᱤᱥᱟᱹᱵ ᱛᱮ ᱚᱱᱮᱠ ᱚᱥᱩᱵᱤᱫᱷᱟ ᱢᱮᱱᱟᱜᱼᱟ, ᱪᱮ ᱚᱱᱮᱠ ᱥᱚᱢᱚᱥᱭᱟ ᱵᱤ ᱢᱮᱱᱟᱜᱼᱟ᱾ ᱛᱚ ᱥᱚᱵᱮᱱ ᱥᱚᱢᱚᱥᱭᱟ ᱢᱟ ᱠᱟᱞᱤᱧ ᱠᱟᱡᱤ ᱯᱩᱨᱮ ᱫᱟᱭᱮ᱾ ᱛᱚ ᱱᱮ ᱱᱤᱠᱟᱞᱟᱢ ᱢᱟ ᱚᱥᱩᱵᱤᱫᱷᱟ ᱦᱤᱥᱟᱹᱵ ᱛᱮ ᱫᱟᱜ ᱯᱩᱨᱮ ᱛᱟᱭᱠᱮᱱ ᱥᱚᱢᱚᱭ ᱨᱮ ᱥᱚᱵᱮᱱ ᱦᱚᱸ ᱵᱚ ᱟᱫᱟᱱᱟ ᱪᱮ ᱱᱤᱭᱩᱡᱽ ᱠᱚᱨᱮ ᱵᱚ ᱧᱮᱞ ᱟᱠᱟᱫ ᱜᱮᱭᱟ᱾ ᱛᱚ ᱠᱤᱪᱷᱤ ᱱᱟ ᱢᱤᱫ ᱪᱟᱸᱫᱳ ᱠᱟᱣᱟ ᱠᱟᱱᱟ, ᱢᱤᱫ ᱪᱟᱸᱫᱳ ᱠᱟᱣᱟ ᱛᱟᱱ ᱦᱤᱥᱟᱹᱵ ᱛᱮ ᱮᱱ ᱯᱚᱨᱮ ᱢᱤᱫ ᱵᱩᱲᱦᱤ ᱦᱚᱸ ᱜᱚᱡ ᱮᱱ ᱜᱮᱭᱟ, ᱤᱱᱟᱹ ᱨᱮᱭᱟᱜ ᱨᱤᱯᱳᱨᱴ ᱵᱤ ᱱᱟᱛᱚᱠ ᱵᱤ ᱵᱟᱹᱱᱩᱜᱼᱟ᱾ ᱛᱚ ᱤᱱᱟᱹ ᱵᱤ ᱱᱮ ᱵᱚᱨᱥᱚ ᱨᱮᱭᱟᱜ ᱟᱵᱚ ᱡᱩᱫᱤ ᱵᱚ ᱧᱮᱞ ᱠᱮᱫᱟ ᱵᱚ ᱱᱤᱭᱩᱡᱽ ᱦᱤᱥᱟᱹᱵ ᱛᱮ, ᱛᱚ ᱯᱨᱚᱛᱮᱠ ᱵᱚᱨᱥᱚ ᱵᱤ ᱤᱱᱠᱟ ᱢᱨᱤᱛᱭᱩ ᱵᱚᱨᱚᱬ ᱵᱤ ᱦᱩᱭᱩᱜ ᱛᱟᱦᱮᱱᱟ ᱪᱮ ᱯᱨᱚᱛᱮᱠ ᱡᱤᱱᱤᱥ ᱨᱮ ᱟᱵᱚ ᱱᱮᱱ ᱵᱟᱫᱽᱫᱷᱚ ᱥᱚᱨᱠᱟᱨ ᱠᱟᱭ ᱵᱟᱭ ᱯᱮ ᱛᱟᱦᱮᱱᱟ, ᱪᱤᱱᱟ ᱯᱮ ᱩᱯᱟᱭ ᱛᱟᱦᱮᱱᱟ? ᱥᱨᱤᱥᱴᱤ ᱛᱟᱦᱮᱱᱟ ᱱᱮᱱ ᱜᱟᱲᱟ ᱞᱟᱹᱜᱤᱫ ᱛᱮ᱾ ᱥᱚᱨᱠᱟᱨ ᱠᱟᱭ ᱵᱟᱭ ᱯᱮ ᱛᱟᱦᱮᱱᱟ, ᱪᱤᱱᱟ ᱟᱯᱮᱭᱟᱜ ᱠᱟᱡᱤ? ᱛᱚ ᱱᱮᱞᱮ ᱛᱟᱦᱮᱱᱟ ᱟᱵᱚ ᱥᱟᱯᱛᱟᱦᱤᱠ ᱦᱟᱴᱚ ᱵᱤ ᱢᱮᱱᱟᱜᱼᱟ, ᱱᱤᱝᱠᱟ ᱦᱤᱡᱩᱜ ᱥᱮᱱᱚᱜ ᱦᱩᱭᱩᱜ ᱛᱟᱦᱮᱱᱟ, ᱛᱚᱛᱷᱟᱯᱤ ᱢᱟᱱᱮ ᱱᱮᱱ ᱫᱟᱜ ᱞᱟᱹᱜᱤᱫ ᱛᱮ ᱥᱚᱵᱮᱱ ᱵᱚᱲᱮ ᱯᱨᱚᱛᱤᱨᱳᱫᱷ ᱠᱚ ᱥᱨᱤᱥᱴᱤ ᱵᱚᱭ ᱛᱟᱦᱮᱱᱟ᱾ ᱪᱮ ᱯᱚᱧᱪᱟᱭᱮᱛ ᱨᱮ ᱪᱟᱣᱞᱮ ᱯᱟᱣᱞᱮ ᱮᱢᱚᱜ ᱛᱟᱦᱮᱱᱟ, ᱱᱤᱝᱠᱟ ᱫᱟᱜ ᱵᱚᱰᱤ ᱵᱚᱭ ᱨᱮ ᱟᱵᱚ ᱫᱚ ᱫᱟᱜ ᱵᱚᱰᱤ ᱵᱚᱭᱟᱱ ᱥᱚᱢᱚᱭ ᱨᱮ ᱟᱵᱚ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾